ᱥᱤᱫᱷᱟᱹ ᱠᱟᱛᱮ ᱱᱟᱦᱟᱱᱟᱜ᱾ ᱟᱫᱚ ᱤᱭᱟᱹ ᱯᱮ, ᱱᱚᱛᱮ ᱤᱭᱟᱹ ᱯᱮ᱾ ᱚᱱᱮ ᱛᱟᱭᱱᱚᱢ ᱠᱟᱱᱟ, ᱦᱳᱭ᱾ ᱤᱭᱟᱹ ᱢᱮ, ᱦᱚᱞᱚᱝ ᱢᱮ᱾ ᱯᱚᱨᱮ ᱡᱚᱠᱷᱚᱱ ᱯᱷᱳᱴᱳᱭᱟ ᱛᱚᱠᱷᱚᱱ ᱨᱟᱜᱟᱭ᱾ ᱩᱱᱠᱩ ᱫᱚ ᱪᱤᱠᱟᱹᱧ ᱠᱟᱱᱟ ᱠᱚ ᱦᱚᱞᱟ? ᱤᱭᱟᱹ, ᱵᱟᱝ ᱫᱷᱚᱨᱟᱜ ᱠᱟᱱᱟ ᱱᱤᱭᱟᱹ᱾ ᱪᱮᱫ ᱠᱟᱱᱟ? ᱵᱳᱢ ᱠᱟᱱᱟ? ᱥᱟᱰᱮ ᱠᱟᱱᱟ ᱵᱟᱝ? ᱩᱱᱤ ᱜᱮ ᱧᱮᱞᱮ ᱠᱟᱱᱟ ᱫᱚᱢᱮ᱾ ᱡᱩᱞ ᱜᱚᱫ ᱮᱱᱟ ᱟᱪᱠᱟ ᱜᱮ, ᱟᱨ ᱠᱚᱭᱚᱜ ᱴᱩᱯᱤ ᱵᱚ ᱡᱩᱞ ᱜᱚᱫ ᱮᱱᱟ᱾ ᱡᱩᱞ ᱜᱚᱫ ᱮᱱᱟ᱾ ᱢᱮᱱ ᱯᱮ, ᱵᱟᱠᱷᱮᱲ ᱯᱮ᱾ ᱵᱟᱯᱮ ᱵᱟᱠᱷᱮᱲᱮᱫ ᱫᱚ? ᱵᱟᱠᱷᱮᱲ ᱯᱮ᱾ ᱵᱟᱠᱷᱮᱲ ᱯᱮ᱾ ᱟᱹᱣᱨᱤ, ᱟᱹᱣᱨᱤ, ᱟᱹᱣᱨᱤ᱾ ᱚᱱᱟ ᱚᱝ ᱟᱹᱲᱤᱡ ᱠᱟᱛᱟᱭ ᱢᱮ᱾ ᱠᱷᱟᱛᱚᱣᱟᱭ ᱫᱟᱭ ᱵᱩᱠᱟᱹ᱾ ᱤᱭᱟᱹ ᱛᱮ ᱵᱟᱝ ᱪᱷᱟᱰᱟᱣ᱾ ᱚᱱᱟ ᱛᱮᱜᱮ ᱟᱫᱚ ᱡᱩᱞ᱾ ᱚᱱᱟ ᱤᱭᱟᱹ ᱛᱮ᱾ ᱵᱟᱝ ᱪᱟᱵᱟ ᱦᱚᱫᱚᱜ ᱠᱟᱱᱟ᱾ ᱟᱨ ᱪᱷᱩᱨᱤ ᱫᱚ ᱛᱚᱨ᱾ ᱪᱷᱩᱨᱤ ᱥᱟᱵ ᱠᱟᱛᱮ᱾ ᱪᱷᱩᱨᱤ ᱥᱟᱵ ᱠᱟᱛᱮ᱾ ᱵᱟᱢ ᱩᱰᱩᱠ ᱠᱟᱜ ᱠᱷᱟᱡ᱾ ᱩᱱᱤ ᱜᱮᱫ ᱥᱟᱶᱛᱮ ᱢᱮᱱ ᱯᱮ᱾ ᱦᱮᱸ ᱛᱚ᱾ ᱚᱱᱠᱟ ᱥᱮ᱾ ᱮᱭ, ᱟᱢ ᱠᱚᱢ ᱡᱚᱢᱮᱫ ᱫᱚ? ᱢᱟ, ᱢᱟ᱾ ᱢᱮᱱᱫᱟᱭ, ᱢᱟ, ᱢᱟ᱾ ᱟᱹᱨᱤ ᱠᱷᱚᱡ ᱜᱮ᱾ ᱪᱮᱫ ᱞᱮᱠᱟ ᱥᱟᱲ ᱜᱚᱫ ᱮᱱᱟ᱾ ᱦᱮᱸ ᱛᱚ, ᱦᱮᱸ ᱛᱚ, ᱤᱧ ᱵᱚᱛᱚᱨ᱾ ᱢᱟ᱾ ᱵᱚᱛᱚᱨᱚᱜ ᱠᱟᱱᱟ᱾ ᱜᱮᱫ ᱡᱚᱭ ᱢᱮ᱾ ᱢᱟ᱾ ᱞᱮᱸᱜᱟ᱾ ᱦᱮᱸ᱾ ᱢᱮᱱ ᱯᱮ᱾ ᱢᱮᱱ ᱯᱮ᱾ ᱢᱮᱱ ᱯᱮ᱾ Happy birthday. Happy birthday to you. Happy birthday to you. Happy birthday, dear you. Happy birthday to you. ᱵᱚᱛᱚᱨ ᱠᱟᱱᱟᱭ ᱵᱩᱱᱩ᱾ ᱱᱚᱛᱮ ᱦᱚᱸ᱾ ᱡᱚᱛᱚ ᱱᱩᱠᱩ ᱜᱤᱫᱽᱨᱟᱹ᱾ ᱪᱮᱫ ᱠᱟᱱᱟ? ᱤᱱᱠᱟᱹ ᱜᱮ ᱥᱚ ᱠᱟᱱᱟ, ᱪᱮᱫ ᱠᱟᱱᱟ? ᱟᱭ, ᱪᱮᱫ ᱠᱟᱱᱟ? ᱦᱚᱛᱚ ᱠᱟᱱᱟ᱾ ᱵᱟᱝ ᱪᱤᱠᱟᱹᱣᱟ, ᱵᱟᱝ ᱪᱤᱠᱟᱹᱣᱟ, ᱴᱷᱤᱠ ᱜᱮᱭᱟ᱾ ᱥᱚ ᱠᱟᱱᱟ, ᱪᱮᱫ ᱠᱟᱱᱟ?